ᱡᱚᱦᱟᱨ ᱜᱮ ᱜᱟᱛᱮ ᱠᱚ, ᱪᱮᱫ ᱟᱯᱮᱭᱟᱜ ᱟᱫᱷᱟᱨ ᱠᱟᱨᱰ ᱨᱮᱦᱚᱸ ᱱᱚᱣᱟ 10ᱴᱤ ᱜᱟᱹᱞᱛᱤ ᱢᱮᱱᱟᱜᱼᱟ? ᱛᱚ ᱛᱤᱦᱤᱧ ᱜᱮ ᱥᱩᱫᱷᱨᱟᱹᱣ ᱛᱟᱵᱚᱱ ᱯᱮ, ᱟᱨ ᱵᱟᱝᱠᱷᱟᱱ ᱥᱚᱨᱠᱟᱨᱟᱜ ᱟᱭᱢᱟ ᱜᱟᱱ ᱭᱳᱡᱽᱱᱟ ᱠᱷᱚᱱ ᱟᱯᱮ ᱠᱚ ᱣᱟᱧᱪᱤᱛ ᱫᱟᱲᱮᱭᱟᱯᱮᱭᱟ᱾ ᱛᱚ ᱫᱮᱞᱟ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ ᱚᱱᱟ 10 ᱜᱟᱹᱞᱛᱤ ᱪᱮᱫ ᱦᱩᱭ ᱫᱟᱲᱮᱭᱟᱜᱼᱟ, ᱪᱮᱫ ᱪᱮᱫ ᱚᱱᱟ 10ᱴᱤ ᱜᱟᱹᱞᱛᱤ ᱢᱮᱱᱟᱜᱼᱟ ᱟᱵᱚᱣᱟᱜ ᱟᱫᱷᱟᱨ ᱠᱟᱨᱰ ᱨᱮ ᱡᱟᱦᱟᱸ ᱫᱚ ᱦᱩᱭ ᱫᱟᱲᱮᱭᱟᱜᱼᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ, ᱪᱮᱫᱟᱜ ᱥᱮ ᱱᱚᱣᱟ ᱵᱷᱤᱰᱤᱭᱳ ᱨᱮ ᱡᱚᱛᱚᱣᱟᱜ ᱡᱟᱱᱠᱟᱨᱤ ᱢᱮᱱᱟᱜᱼᱟ, A to Z ᱡᱟᱱᱠᱟᱨᱤ ᱵᱚᱱ ᱵᱟᱲᱟᱭᱟ ᱟᱫᱷᱟᱨ ᱠᱟᱨᱰ ᱠᱷᱚᱱ ᱨᱤᱞᱮᱴᱮᱰ᱾ ᱟᱨ ᱦᱮᱸ, ᱱᱚᱣᱟ ᱵᱷᱤᱰᱤᱭᱳ ᱧᱮᱞ ᱛᱟᱭᱚᱢ ᱟᱫᱷᱟᱨ ᱠᱟᱨᱰ ᱠᱷᱚᱱ ᱨᱤᱞᱮᱴᱮᱰ ᱠᱳᱭ ᱵᱷᱤ ᱵᱷᱤᱰᱤᱭᱳ ᱟᱯᱮ ᱫᱚ ᱧᱮᱞ ᱵᱟᱝ ᱦᱩᱭᱩᱜ ᱛᱟᱯᱮᱭᱟ᱾ ᱛᱚ ᱫᱮᱞᱟ ᱛᱤᱦᱤᱧᱟᱜ ᱱᱚᱣᱟ ᱵᱷᱤᱰᱤᱭᱳ ᱢᱩᱪᱟᱹᱫ ᱦᱟᱹᱵᱤᱡ ᱡᱟᱹᱨᱩᱲ ᱯᱮ ᱧᱮᱞ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱫᱷᱟᱨ ᱠᱟᱨᱰ ᱨᱮ ᱟᱭᱢᱟ ᱜᱟᱱ ᱢᱤᱥᱴᱮᱠ ᱛᱟᱦᱮᱱ ᱠᱟᱱᱟ ᱟᱨ ᱟᱭᱢᱟ ᱜᱟᱱ ᱜᱟᱹᱞᱛᱤ ᱛᱟᱦᱮᱱ ᱠᱟᱱᱟ, ᱟᱨ ᱚᱱᱟ ᱜᱟᱹᱞᱛᱤ ᱫᱚ ᱟᱯᱱᱟᱨ ᱛᱮᱜᱮ ᱥᱩᱫᱷᱟᱹᱨ ᱦᱩᱭᱩᱜ ᱠᱟᱱ ᱛᱟᱵᱚᱱᱟ᱾ ᱟᱫᱷᱟᱨ ᱥᱮᱱᱴᱟᱨ ᱨᱮ ᱪᱟᱞᱟᱣ ᱠᱟᱛᱮ ᱥᱩᱫᱷᱟᱹᱨ ᱦᱩᱭᱩᱜ ᱛᱟᱵᱚᱱᱟ᱾ ᱛᱚ ᱥᱟᱱᱟᱢ ᱠᱷᱚᱱ ᱞᱟᱦᱟ ᱨᱮ ᱡᱟᱦᱟᱸ ᱜᱟᱹᱞᱛᱤ ᱦᱩᱭᱩᱜ ᱠᱟᱱᱟ ᱱᱟᱢᱵᱟᱨ 1 ᱨᱮ, ᱚᱱᱟ ᱫᱚ ᱦᱩᱭᱩᱜ ᱠᱟᱱ ᱛᱟᱵᱚᱱᱟ ᱟᱵᱚᱣᱟᱜ ᱧᱩᱛᱩᱢ, ᱡᱟᱦᱟᱸ ᱫᱚ ᱦᱤᱱᱫᱤ ᱤᱝᱞᱤᱥ ᱭᱟ ᱫᱚ ᱥᱯᱮᱞᱤᱝ ᱨᱮᱱᱟᱜ ᱢᱤᱥᱴᱮᱠ ᱦᱩᱭᱩᱜ ᱠᱟᱱᱟ᱾ ᱦᱤᱱᱫᱤ ᱛᱮᱫᱚ ᱥᱟᱹᱦᱤ ᱜᱮᱭᱟ, ᱞᱮᱠᱤᱱ ᱤᱝᱞᱤᱥ ᱛᱮ ᱚᱱᱟ ᱫᱚ ᱜᱟᱞᱟᱛ ᱚᱞ ᱟᱠᱟᱱᱟ᱾ ᱟᱭᱢᱟ ᱜᱟᱱ ᱢᱤᱥᱴᱮᱠ ᱦᱩᱭᱩᱜ ᱠᱟᱱᱟ ᱧᱩᱛᱩᱢ ᱨᱮ, ᱟᱨ ᱱᱚᱣᱟ ᱥᱩᱫᱷᱟᱹᱨ ᱞᱟᱹᱜᱤᱫ ᱛᱮᱫᱚ ᱠᱟᱹᱴᱤᱡ ᱢᱟᱹᱴᱤᱡ ᱟᱫᱷᱟᱨ ᱥᱮᱱᱴᱟᱨ ᱫᱚ ᱵᱟᱭ ᱠᱟᱢᱟ᱾ ᱱᱚᱣᱟ ᱞᱟᱹᱜᱤᱫ ᱛᱮᱫᱚ ᱦᱟᱭᱟᱨ ᱟᱫᱷᱟᱨ ᱥᱮᱱᱴᱟᱨ ᱡᱟᱦᱟᱸ ᱨᱮ ᱢᱮᱱᱟᱜᱼᱟ, ᱚᱸᱰᱮ ᱪᱟᱞᱟᱣ ᱠᱟᱛᱮ ᱟᱯᱮ ᱥᱩᱫᱷᱟᱹᱨ ᱛᱟᱵᱚᱱ ᱯᱮ᱾ ᱟᱨ ᱵᱟᱝᱠᱷᱟᱱ ᱢᱤᱫ ᱫᱷᱟᱣ ᱯᱮ ᱥᱩᱫᱷᱟᱹᱨᱟ, ᱵᱟᱝ ᱥᱩᱫᱷᱨᱟᱹᱜᱼᱟ, ᱫᱩᱵᱟᱨᱟ ᱯᱮ ᱥᱩᱫᱷᱟᱹᱨᱟ, ᱮᱱᱦᱚᱸ ᱵᱟᱝ ᱥᱩᱫᱷᱨᱟᱹᱜᱼᱟ᱾ ᱚᱱᱟᱛᱮ ᱦᱟᱭᱟᱨ ᱟᱫᱷᱟᱨ ᱥᱮᱱᱴᱟᱨ ᱡᱟᱦᱟᱸ ᱨᱮ ᱢᱮᱱᱟᱜᱼᱟ, ᱚᱸᱰᱮ ᱜᱮ ᱟᱯᱮ ᱪᱟᱞᱟᱣ ᱠᱟᱛᱮ ᱯᱮ ᱥᱩᱫᱷᱟᱹᱨ ᱛᱟᱵᱚᱱᱟ᱾ ᱡᱮᱭᱥᱮ ᱟᱜᱟᱨ ᱱᱚᱣᱟ ᱵᱷᱤᱰᱤᱭᱳ ᱟᱯᱮ ᱜᱤᱨᱤᱰᱤ, ᱫᱷᱟᱱᱵᱟᱫᱽ ᱭᱟ ᱛᱚᱵᱚᱱ ᱢᱮᱛᱟᱜ ᱵᱳᱠᱟᱨᱳ ᱠᱷᱚᱱ ᱯᱮ ᱧᱮᱞ ᱮᱫᱟ, ᱢᱮᱱᱠᱷᱟᱱ ᱫᱷᱟᱱᱵᱟᱫᱽ ᱢᱤᱫᱴᱮᱡ ᱵᱮᱥᱴ ᱥᱮᱱᱴᱟᱨ ᱢᱮᱱᱟᱜᱼᱟ, ᱟᱫᱷᱟᱨ ᱥᱮᱱᱴᱟᱨ, ᱡᱟᱦᱟᱸ ᱨᱮ ᱪᱟᱞᱟᱣ ᱠᱟᱛᱮ ᱟᱯᱮ ᱯᱮ ᱥᱩᱫᱷᱟᱹᱨ ᱫᱟᱲᱮᱭᱟᱜᱼᱟ᱾ ᱩᱥᱠᱮ ᱵᱟᱫ ᱱᱟᱢᱵᱟᱨ 2 ᱨᱮ ᱦᱩᱭᱩᱜ ᱠᱟᱱ ᱛᱟᱵᱚᱱᱟ, ᱟᱨ ᱚᱱᱟ ᱫᱚ ᱦᱩᱭᱩᱜ ᱠᱟᱱᱟ ᱰᱮᱴ ᱚᱯᱷ ᱵᱟᱨᱛᱷ᱾ ᱱᱤᱛᱚᱜ ᱡᱟᱦᱟᱸ ᱛᱤᱱᱟᱹᱜ ᱦᱚᱲ ᱜᱮ ᱢᱮᱱᱟᱜ ᱵᱚᱱᱟ, ᱡᱟᱫᱟ ᱠᱷᱚᱱ ᱢᱮᱠᱥᱤᱢᱟᱢ ᱦᱚᱲᱟᱜ ᱡᱟᱦᱟᱸ ᱰᱮᱴ ᱚᱯᱷ ᱵᱟᱨᱛᱷ ᱨᱮᱜᱮ ᱜᱟᱹᱞᱛᱤ ᱢᱮᱱᱟᱜᱼᱟ᱾ ᱡᱟᱦᱟᱸᱭ ᱦᱚᱲᱟᱜ ᱫᱚ ᱥᱤᱨᱤᱯ 1/1/1990 ᱠᱚ ᱚᱞ ᱠᱟᱜᱼᱟ, ᱡᱟᱦᱟᱸᱭᱟᱜ ᱫᱚ ᱥᱤᱨᱤᱯ 1990 ᱠᱚ ᱚᱞ ᱠᱟᱜᱼᱟ, ᱟᱨ ᱡᱟᱦᱟᱸᱭᱟᱜ ᱨᱮᱫᱚ ᱥᱤᱨᱤᱯ ᱢᱚᱛᱞᱚᱵ ᱥᱟᱞ ᱜᱮ ᱢᱮᱱᱟᱜᱼᱟ᱾ ᱛᱚ ᱱᱚᱣᱟ ᱦᱚᱸ ᱥᱩᱫᱷᱟᱹᱨ ᱵᱚᱦᱩᱛ ᱡᱟᱫᱟ ᱡᱟᱹᱨᱩᱨᱤ ᱜᱮᱭᱟ, ᱪᱮᱫᱟᱜ ᱥᱮ ᱱᱮᱛᱟᱨ ᱥᱚᱨᱠᱟᱨᱟᱜ ᱦᱟᱨᱮᱠ ᱭᱳᱡᱽᱱᱟ ᱨᱮ ᱯᱩᱨᱟᱹ ᱠᱮ ᱯᱩᱨᱟᱹ ᱰᱮᱴ ᱚᱯᱷ ᱵᱟᱨᱛᱷ ᱨᱮᱱᱟᱜ ᱡᱟᱹᱨᱩᱨᱟᱛ ᱢᱮᱱᱟᱜᱼᱟ᱾ ᱟᱜᱟᱨ ᱰᱮᱴ ᱚᱯᱷ ᱵᱟᱨᱛᱷ ᱟᱵᱚᱣᱟᱜ ᱵᱟᱹᱱᱩᱜᱼᱟ ᱢᱮᱱᱠᱷᱟᱱ ᱫᱚ, ᱛᱚ ᱟᱵᱚᱣᱟᱜ ᱡᱟᱦᱟᱸ ᱯᱷᱚᱨᱢ ᱦᱟᱨᱮᱠ ᱡᱟᱭᱜᱟ ᱨᱮ ᱵᱟᱝ ᱮᱠᱥᱮᱯᱴᱚᱜᱼᱟ, ᱥᱮ ᱟᱵᱚᱣᱟᱜ ᱡᱟᱦᱟᱸ ᱛᱤᱱᱟᱹᱜ ᱜᱟᱱ PF account ᱠᱚ ᱵᱮᱱᱟᱣ ᱠᱟᱛᱮ ᱟᱵᱚ ᱵᱚᱱ ᱞᱟᱵᱷ ᱵᱚᱱ ᱩᱴᱷᱟᱹᱣ ᱮᱫᱟ, ᱚᱱᱟ ᱦᱚᱸ ᱵᱟᱵᱚᱱ ᱧᱟᱢᱟ, ᱥᱮ ᱯᱮᱱᱥᱚᱱ ᱭᱳᱡᱽᱱᱟ ᱨᱮᱱᱟᱜ ᱞᱟᱵᱷ ᱦᱚᱸ ᱵᱟᱵᱚᱱ ᱩᱴᱷᱟᱹᱣ ᱫᱟᱲᱮᱭᱟᱜᱼᱟ᱾ ᱚᱱᱟᱛᱮ ᱡᱟᱦᱟᱸ ᱟᱫᱷᱟᱨ ᱠᱟᱨᱰ ᱨᱮ ᱯᱩᱨᱟᱹ ᱠᱮ ᱯᱩᱨᱟᱹ ᱢᱚᱛᱞᱚᱵ ᱛᱟᱹᱨᱤᱠᱷ ᱛᱟᱦᱮᱱ ᱪᱟᱹᱦᱤ, ᱢᱟᱹᱦᱱᱟᱹ ᱛᱟᱦᱮᱱ ᱪᱟᱹᱦᱤ ᱟᱨ ᱥᱟᱞ ᱛᱟᱦᱮᱱ ᱪᱟᱹᱦᱤ, ᱛᱟᱵ ᱜᱮ ᱟᱢᱟᱜ ᱰᱮᱴ ᱚᱯᱷ ᱵᱟᱨᱛᱷ ᱥᱟᱹᱦᱤ ᱢᱮᱱᱟᱜᱼᱟ᱾ ᱚᱱᱟ ᱦᱚᱸ ᱟᱢᱟᱜ ᱡᱟᱦᱟᱸ ᱛᱤᱱᱟᱹᱜ ᱟᱨ ᱟᱢ ᱴᱷᱮᱱ ᱰᱚᱠᱩᱢᱮᱱᱴᱥ ᱢᱮᱱᱟᱜᱼᱟ, ᱡᱮᱭᱥᱮ ᱦᱩᱭᱱᱟ ᱟᱢ ᱴᱷᱮᱱ ᱵᱷᱳᱴᱟᱨ ᱠᱟᱨᱰ ᱦᱩᱭᱱᱟ, ᱯᱮᱱ ᱠᱟᱨᱰ ᱦᱩᱭᱱᱟ, ᱨᱟᱥᱚᱱ ᱠᱟᱨᱰ ᱦᱩᱭᱱᱟ, ᱡᱚᱛᱚ ᱨᱮ ᱟᱢᱟᱜ ᱰᱮᱴ ᱚᱯᱷ ᱵᱟᱨᱛᱷ ᱥᱮᱢ ᱛᱟᱦᱮᱱ ᱪᱟᱹᱦᱤ᱾ ᱦᱟᱞᱟᱸᱠᱤ ᱟᱵᱚᱣᱟᱜ ᱡᱟᱦᱟᱸ ᱨᱟᱥᱚᱱ ᱠᱟᱨᱰ ᱢᱮᱱᱟᱜᱼᱟ, ᱱᱚᱣᱟ ᱨᱮᱫᱚ ᱯᱩᱨᱟᱹ ᱰᱤᱴᱮᱞ ᱫᱚ ᱵᱟᱝ ᱛᱟᱦᱮᱱ ᱠᱟᱱᱟ, ᱞᱮᱠᱤᱱ ᱯᱷᱤᱨ ᱵᱷᱤ ᱟᱢᱟᱜ ᱩᱢᱮᱨ ᱢᱤᱞᱟᱹᱜ ᱪᱟᱹᱦᱤ᱾ ᱩᱥᱠᱮ ᱵᱟᱫ ᱦᱩᱭᱩᱜ ᱠᱟᱱᱟ ᱱᱟᱢᱵᱟᱨ 3 ᱨᱮᱫᱚ, ᱟᱨ ᱚᱱᱟ ᱫᱚ ᱦᱩᱭᱩᱜ ᱠᱟᱱ ᱛᱟᱵᱚᱱᱟ ᱜᱟᱛᱮ ᱠᱚ, ᱟᱹᱰᱤ ᱤᱢᱯᱚᱨᱴᱮᱱᱴ ᱠᱟᱱᱟ, ᱟᱨ ᱚᱱᱟ ᱫᱚ ᱦᱩᱭᱩᱜ ᱠᱟᱱᱟ ᱮᱰᱨᱮᱥ᱾ ᱠᱟᱹᱭ ᱵᱟᱨ ᱟᱵᱚᱣᱟᱜ ᱡᱟᱦᱟᱸ ᱮᱰᱨᱮᱥ ᱢᱮᱱᱟᱜᱼᱟ, ᱚᱱᱟ ᱮᱰᱨᱮᱥ ᱫᱚ ᱜᱟᱞᱟᱛ ᱜᱮ ᱛᱟᱦᱮᱱ ᱠᱟᱱᱟ᱾ ᱪᱮᱫᱟᱜ ᱥᱮ ᱟᱵᱚᱣᱟᱜ ᱮᱰᱨᱮᱥ ᱫᱚ, ᱟᱵᱚᱣᱟᱜ ᱡᱟᱦᱟᱸ ᱯᱚᱧᱪᱟᱭᱮᱛ ᱟᱯᱮ ᱯᱮ ᱵᱟᱲᱟᱭ ᱜᱚᱛᱮ ᱟᱠᱟᱫᱼᱟ, ᱞᱟᱦᱟ ᱫᱚ ᱟᱞᱟᱜᱽ ᱡᱟᱭᱜᱟ ᱨᱮ ᱛᱟᱦᱮᱸ ᱞᱮᱱ ᱛᱟᱵᱚᱱᱟ, ᱱᱤᱛᱚᱜ ᱫᱚ ᱟᱞᱟᱜᱽ ᱡᱟᱭᱜᱟ ᱨᱮ ᱪᱟᱞᱟᱣ ᱪᱩᱠᱟᱹᱣ ᱠᱟᱱᱟ᱾ ᱞᱟᱦᱟ ᱫᱚ ᱟᱵᱚ ᱟᱞᱟᱜᱽ ᱯᱚᱧᱪᱟᱭᱮᱛ ᱨᱮᱵᱚᱱ ᱦᱤᱡᱩᱜ ᱠᱟᱱ ᱛᱟᱦᱮᱱᱟ, ᱱᱤᱛᱚᱜ ᱫᱚ ᱟᱞᱟᱜᱽ ᱯᱚᱧᱪᱟᱭᱮᱛ ᱨᱮᱵᱚᱱ ᱦᱤᱡᱩᱜ ᱠᱟᱱᱟ᱾ ᱛᱚ ᱟᱵᱚᱣᱟᱜ ᱡᱟᱦᱟᱸ ᱟᱫᱷᱟᱨ ᱠᱟᱨᱰ ᱡᱤᱱ ᱥᱚᱢᱚᱭ ᱨᱮ ᱵᱟᱱᱟᱜ ᱠᱟᱱ ᱛᱟᱦᱮᱱᱟ, ᱩᱱ ᱥᱚᱢᱚᱭ ᱨᱮ ᱵᱟᱵᱟ ᱛᱟᱠᱚᱣᱟᱜ ᱮᱰᱨᱮᱥ ᱮᱢ ᱠᱟᱛᱮ ᱟᱵᱚᱣᱟᱜ ᱟᱫᱷᱟᱨ ᱠᱟᱨᱰ ᱫᱚ ᱵᱟᱱᱟᱣ ᱞᱮᱱᱟ᱾ ᱟᱨ ᱟᱵᱚᱣᱟᱜ ᱮᱰᱨᱮᱥ ᱫᱚ ᱟᱭᱢᱟ ᱜᱟᱱ ᱦᱚᱲᱟᱜ ᱡᱟᱦᱟᱸ ᱮᱰᱨᱮᱥ ᱢᱮᱱᱟᱜᱼᱟ, ᱯᱩᱨᱟᱱᱟ ᱮᱰᱨᱮᱥ ᱨᱮᱜᱮ ᱢᱮᱱᱟᱜ ᱛᱟᱵᱚᱱᱟ᱾ ᱟᱨ ᱟᱵᱚᱨᱮᱱ ᱵᱟᱵᱟ ᱛᱟᱠᱚᱣᱟᱜ ᱡᱟᱦᱟᱸ ᱮᱰᱨᱮᱥ ᱢᱮᱱᱟᱜᱼᱟ, ᱩᱱᱠᱩᱣᱟᱜ ᱫᱚ ᱟᱞᱟᱜᱽ ᱮᱰᱨᱮᱥ ᱨᱮ ᱪᱟᱞᱟᱣ ᱪᱩᱠᱟᱹᱣ ᱠᱟᱱᱟ᱾ ᱛᱚ ᱚᱱᱟᱛᱮ ᱮᱰᱨᱮᱥ ᱥᱩᱫᱷᱟᱹᱨ ᱵᱚᱦᱚᱛ ᱡᱟᱫᱟ ᱡᱟᱹᱨᱩᱨᱤ ᱜᱮᱭᱟ᱾ ᱮᱰᱨᱮᱥ ᱥᱩᱫᱷᱟᱹᱨ ᱞᱟᱹᱜᱤᱫ ᱛᱮᱫᱚ ᱟᱵᱚ ᱪᱮᱫ ᱠᱚ ᱞᱟᱜᱟᱣ ᱵᱚᱱᱟ? ᱥᱟᱱᱟᱢ ᱠᱷᱚᱱ ᱞᱟᱦᱟᱨᱮ ᱢᱩᱠᱷᱤᱭᱟᱹ ᱠᱷᱚᱱ ᱚᱞ ᱠᱟᱛᱮ, ᱩᱱᱤᱭᱟᱜ ᱞᱮᱴᱟᱨ ᱯᱮᱰ ᱨᱮ ᱚᱞ ᱠᱟᱛᱮ ᱢᱤᱫᱴᱮᱡ, ᱢᱚᱛᱞᱚᱵ, ᱮᱯᱞᱤᱠᱮᱥᱚᱱ ᱵᱚᱱ ᱠᱚᱭᱮᱭᱟ, ᱟᱨ ᱚᱱᱟ ᱮᱯᱞᱤᱠᱮᱥᱚᱱ ᱤᱫᱤ ᱠᱟᱛᱮ ᱥᱮ ᱵᱚᱱ ᱢᱮᱱ ᱫᱟᱲᱮᱭᱟᱜᱼᱟ ᱥᱟᱛᱭᱟᱯᱚᱱ ᱯᱚᱛᱨᱚ ᱤᱫᱤ ᱠᱟᱛᱮ ᱟᱵᱚ ᱟᱫᱷᱟᱨ ᱥᱮᱱᱴᱟᱨ ᱵᱚᱱ ᱪᱟᱞᱟᱜᱼᱟ ᱟᱨ ᱚᱸᱰᱮ ᱟᱵᱚᱣᱟᱜ ᱡᱟᱦᱟᱸ ᱮᱰᱨᱮᱥ ᱢᱮᱱᱟᱜᱼᱟ, ᱚᱱᱟ ᱵᱚᱱ ᱥᱩᱫᱷᱟᱹᱨ ᱫᱟᱲᱮᱭᱟᱜᱼᱟ᱾ ᱱᱚᱣᱟ ᱥᱟᱶᱛᱮ ᱟᱵᱚᱣᱟᱜ ᱵᱷᱳᱴᱟᱨ ID card address proof ᱠᱮ ᱛᱚᱨ ᱠᱚ ᱠᱚᱭ ᱫᱟᱲᱮᱭᱟᱵᱚᱱᱟ, ᱨᱟᱥᱚᱱ ᱠᱟᱨᱰ ᱨᱮᱱᱟᱜ ᱡᱮᱨᱚᱠᱥ ᱠᱚ ᱠᱚᱭ ᱫᱟᱲᱮᱭᱟᱵᱚᱱᱟ, ᱟᱨ ᱱᱚᱣᱟ ᱠᱚ ᱪᱤᱡᱽ ᱮᱢ ᱠᱟᱛᱮ ᱟᱵᱚᱣᱟᱜ ᱱᱚᱣᱟ ᱵᱚᱱ ᱥᱩᱫᱷᱟᱹᱨ ᱫᱟᱲᱮᱭᱟᱜᱼᱟ᱾ ᱩᱥᱠᱮ ᱵᱟᱫ ᱰᱮᱴ ᱚᱯᱷ ᱵᱟᱨᱛᱷ ᱡᱟᱦᱟᱸ ᱥᱩᱫᱷᱟᱹᱨ ᱨᱮᱱᱟᱜ ᱢᱤᱫᱴᱮᱡ ᱟᱹᱰᱤ ᱢᱟᱨᱟᱝ ᱯᱨᱚᱥᱮᱥ ᱦᱩᱭᱩᱜ ᱠᱟᱱᱟ, ᱟᱨ ᱚᱱᱟ ᱨᱮᱫᱚ ᱟᱜᱟᱨ ᱡᱟᱦᱟᱸᱭ ᱯᱮ ᱯᱟᱲᱦᱟᱣ ᱠᱟᱱᱟ, ᱡᱟᱦᱟᱸᱭ ᱯᱮ ᱚᱞ ᱯᱟᱲᱦᱟᱣ ᱠᱟᱱᱟ, ᱢᱮᱴᱨᱤᱠ ᱤᱱᱴᱟᱨ ᱯᱮ ᱯᱟᱥ ᱠᱟᱜᱼᱟ, ᱛᱚ ᱟᱯᱮᱭᱟᱜ ᱡᱟᱦᱟᱸ ᱢᱟᱨᱠᱥᱤᱴ ᱛᱟᱦᱮᱸ ᱞᱮᱱᱟ, ᱡᱟᱦᱟᱸ ᱫᱚ ᱢᱟᱨᱠᱥᱤᱴ ᱡᱟᱦᱟᱸ ᱛᱟᱦᱮᱸ ᱞᱮᱱᱟ, ᱡᱟᱦᱟᱸ ᱫᱚ 10 ᱠᱞᱟᱥ ᱨᱮᱱᱟᱜ, 12th class ᱨᱮᱱᱟᱜ, ᱞᱮᱠᱤᱱ ᱥᱟᱱᱟᱢ ᱠᱷᱚᱱ ᱡᱟᱫᱟ ᱤᱢᱯᱚᱨᱴᱮᱱᱴ ᱭᱟ ᱵᱷᱮᱞᱤᱰ ᱦᱩᱭᱩᱜ ᱠᱟᱱᱟ, ᱚᱱᱟ ᱫᱚ 10th class ᱨᱮᱱᱟᱜ ᱢᱟᱨᱠᱥᱤᱴ ᱜᱮ ᱦᱩᱭᱩᱜ ᱠᱟᱱᱟ᱾ ᱟᱨ ᱚᱱᱟ ᱤᱫᱤ ᱠᱟᱛᱮ ᱟᱯᱮ ᱯᱮ ᱡᱟᱢᱟ ᱫᱟᱲᱮᱭᱟᱜᱼᱟ, ᱡᱟᱦᱟᱸ ᱛᱮ ᱟᱯᱮᱭᱟᱜ ᱰᱮᱴ ᱚᱯᱷ ᱵᱟᱨᱛᱷ ᱥᱩᱫᱷᱟᱹᱨ ᱫᱟᱲᱮᱭᱟᱜᱼᱟ᱾ ᱩᱥᱠᱮ ᱵᱟᱫ ᱱᱤᱛᱚᱜ ᱫᱚᱵᱚᱱ ᱦᱤᱡᱩᱜ ᱠᱟᱱᱟ, ᱟᱨ ᱚᱱᱟ ᱫᱚ ᱪੌᱛᱷᱟ ᱱᱚᱢᱵᱚᱨ ᱨᱮ ᱦᱩᱭᱩᱜ ᱠᱟᱱᱟ, ᱟᱨ ᱚᱱᱟ ᱫᱚ ᱦᱩᱭᱩᱜ ᱠᱟᱱᱟ ᱟᱵᱚᱣᱟᱜ ᱡᱟᱦᱟᱸ CO, SO ᱭᱟ DO᱾ ᱱᱚᱜᱼᱚᱭ ᱱᱚᱣᱟ ᱵᱚᱦᱚᱛ ᱡᱟᱫᱟ ᱡᱟᱹᱨᱩᱨᱤ ᱪᱤᱡᱽ ᱠᱟᱱᱟ᱾ ᱠᱟᱵᱷᱤ ᱠᱟᱵᱷᱟᱨ ᱱᱚᱣᱟ ᱪᱤᱡᱽ ᱦᱚᱸ ᱟᱹᱰᱤ ᱦᱚᱲᱟᱜ ᱟᱫᱷᱟᱨ ᱠᱟᱨᱰ ᱨᱮ ᱢᱤᱥᱴᱮᱠ ᱛᱟᱦᱮᱱ ᱠᱟᱱᱟ, ᱟᱨ ᱱᱚᱣᱟ ᱫᱚ ᱤᱱᱟᱹᱜ ᱠᱟᱹᱴᱤᱡ ᱢᱟᱨᱟᱝ ᱢᱤᱥᱴᱮᱠ ᱠᱟᱱᱟ ᱠᱤ ᱟᱵᱚ ᱛᱤᱥ ᱦᱚᱸ ᱵᱟᱵᱚᱱ ᱫᱷᱮᱭᱟᱱᱟᱜ ᱠᱟᱱᱟ, ᱛᱤᱥ ᱦᱚᱸ ᱟᱵᱚᱣᱟᱜ ᱫᱷᱮᱭᱟᱱ ᱚᱸᱰᱮ ᱵᱟᱝ ᱪᱟᱞᱟᱜ ᱠᱟᱱᱟ᱾ ᱞᱮᱠᱤᱱ ᱠᱟᱹᱭ ᱵᱟᱨ ᱟᱵᱚ ᱡᱟᱦᱟᱸ ᱢᱟᱨᱟᱝ ᱦᱳᱴᱮᱞ ᱨᱮ ᱨᱩᱠᱟᱹᱜ ᱞᱟᱹᱜᱤᱫ ᱵᱚᱱ ᱪᱟᱞᱟᱜ ᱠᱟᱱᱟ, ᱠᱟᱹᱭ ᱵᱟᱨ ᱟᱵᱚ ᱴᱨᱮᱱ ᱨᱮᱵᱚᱱ ᱥᱟᱯᱷᱟᱨ ᱫᱟ, ᱮᱨᱳᱯᱞᱮᱱ ᱨᱮᱵᱚᱱ ᱥᱟᱯᱷᱟᱨ ᱫᱟ, ᱟᱜᱟᱨ ᱟᱢ ᱥᱟᱶᱛᱮ ᱡᱟᱦᱟᱸᱭ ᱢᱮᱱᱟᱭᱟ, ᱛᱚ ᱩᱱᱤ ᱟᱜᱟᱨᱮ ᱠᱩᱞᱤᱭᱟ ᱱᱩᱭ ᱟᱢᱨᱮᱱ ᱚᱠᱚᱭ ᱠᱟᱱᱟ, ᱛᱚ ᱛᱚ ᱟᱢᱮᱢ ᱢᱮᱱᱟ ᱠᱤ ᱱᱩᱭ ᱫᱚ ᱤᱧ ᱨᱮᱱ ᱵᱚᱭᱦᱟ ᱠᱟᱱᱟᱭ ᱥᱮ ᱤᱧ ᱨᱮᱱ ᱵᱟᱵᱟ ᱠᱟᱱᱟᱭ ᱥᱮ ᱤᱧ ᱨᱮᱱ ᱜᱚᱜᱚ ᱠᱟᱱᱟᱭ, ᱞᱮᱠᱤᱱ ᱟᱢᱟᱜ ᱡᱟᱦᱟᱸ ᱟᱫᱷᱟᱨ ᱠᱟᱨᱰ ᱟᱨ ᱩᱱᱤᱭᱟᱜ ᱟᱫᱷᱟᱨ ᱠᱟᱨᱰ ᱨᱮ ᱱᱚᱣᱟ ᱪᱤᱡᱽ ᱟᱜᱟᱨ ᱵᱟᱝ ᱢᱮᱱᱥᱚᱱ ᱛᱟᱦᱮᱱᱟ, ᱛᱚ ᱟᱢ ᱚᱸᱰᱮ ᱦᱚᱸ ᱵᱟᱠᱚ ᱥᱮᱱ ᱦᱚᱪᱚᱣᱟᱢᱟ ᱥᱮ ᱚᱱᱟ ᱦᱳᱴᱮᱞ ᱨᱮᱦᱚᱸ ᱟᱢ ᱵᱟᱠᱚ ᱛᱟᱦᱮᱸ ᱦᱚᱪᱚᱣᱟᱢᱟ᱾ ᱛᱚ ᱟᱭᱢᱟ ᱜᱟᱱ ᱫᱤᱠᱠᱟᱛ ᱦᱩᱭ ᱫᱟᱲᱮᱭᱟᱜᱼᱟ ᱥᱮ ᱟᱭᱢᱟ ᱜᱟᱱ ᱥᱚᱨᱠᱟᱨᱤ ᱭᱳᱡᱽᱱᱟ ᱠᱷᱚᱱ ᱟᱢ ᱠᱚ ᱵᱚᱧᱪᱤᱛ ᱫᱟᱲᱮᱭᱟᱢᱟ᱾ ᱛᱚ ᱚᱱᱟᱛᱮ ᱡᱟᱦᱟᱸ DO, CO, ᱪᱟᱦᱮ ᱵᱚᱱ ᱢᱮᱱ ᱫᱟᱲᱮᱭᱟᱜᱼᱟ SO, ᱥᱚᱱ ᱚᱯᱷ ᱭᱟ ᱰᱚᱴᱟᱨ ᱚᱯᱷ, ᱱᱚᱣᱟ ᱠᱚ ᱪᱤᱡᱽ ᱧᱮᱞ ᱛᱟᱵᱚᱱ ᱯᱮ᱾ ᱟᱯᱮᱭᱟᱜ ᱟᱫᱷᱟᱨ ᱠᱟᱨᱰ ᱨᱮᱦᱚᱸ ᱛᱚ ᱠᱟᱹᱦᱤ ᱱᱚᱣᱟ ᱜᱟᱹᱞᱛᱤ ᱵᱟᱹᱱᱩᱜᱼᱟ᱾ ᱛᱚ ᱱᱚᱣᱟ ᱪᱤᱡᱽ ᱵᱚᱦᱚᱛ ᱡᱟᱫᱟ ᱤᱢᱯᱚᱨᱴᱮᱱᱴ ᱢᱮᱱᱟᱜᱼᱟ᱾ ᱩᱥᱠᱮ ᱵᱟᱫ ᱦᱤᱡᱩᱜ ᱠᱟᱱ ᱛᱟᱵᱚᱱᱟ ᱱᱟᱢᱵᱟᱨ 5 ᱨᱮ, ᱟᱨ ᱱᱟᱢᱵᱟᱨ 5 ᱨᱮᱫᱚ ᱦᱤᱡᱩᱜ ᱠᱟᱱ ᱛᱟᱵᱚᱱᱟ ᱡᱮᱱᱰᱟᱨ᱾ ᱱᱚᱣᱟ ᱦᱚᱸ ᱢᱤᱫᱴᱮᱡ ᱟᱹᱰᱤ ᱠᱟᱹᱴᱤᱡ ᱢᱟᱨᱟᱝ ᱥᱚᱵᱫ ᱠᱟᱱᱟ, ᱟᱹᱰᱤ ᱠᱟᱹᱴᱤᱡ ᱢᱟᱨᱟᱝ ᱥᱚᱵᱫ ᱠᱟᱱᱟ, ᱞᱮᱠᱤᱱ ᱱᱚᱣᱟ ᱠᱟᱹᱴᱤᱡ ᱢᱟᱨᱟᱝ ᱪᱤᱡᱽ ᱟᱵᱚ ᱠᱟᱹᱭ ᱵᱟᱨ ᱵᱚᱱ ᱤᱜᱱᱳᱨ ᱫᱟ᱾ ᱟᱨ ᱱᱚᱣᱟ ᱤᱜᱱᱳᱨ ᱠᱮ ᱠᱟᱨᱚᱱ ᱜᱮ ᱟᱵᱚᱣᱟᱜ ᱡᱟᱦᱟᱸ ᱟᱫᱷᱟᱨ ᱠᱟᱨᱰ ᱢᱮᱱᱟᱜᱼᱟ, ᱱᱚᱣᱟ ᱢᱤᱫᱴᱮᱡ ᱯᱷᱚᱞᱥ ᱟᱫᱷᱟᱨ ᱠᱟᱨᱰ ᱟᱵᱚᱣᱟᱜ ᱠᱚ ᱞᱮᱠᱷᱟ ᱫᱟᱲᱮ ᱛᱟᱵᱚᱱᱟ᱾ ᱪᱮᱫᱟᱜ ᱥᱮ ᱟᱵᱚ ᱴᱷᱮᱱ ᱡᱟᱦᱟᱸ ᱟᱫᱷᱟᱨ ᱠᱟᱨᱰ ᱱᱤᱛᱚᱜ ᱦᱤᱡᱩᱜ ᱠᱟᱱᱟ, ᱟᱵᱚ ᱫᱚ ᱱᱤᱛᱚᱜ ᱥᱟᱭᱵᱟᱨ ᱠᱮᱯᱷᱮ ᱨᱮ ᱪᱟᱞᱟᱣ ᱠᱟᱛᱮ ᱵᱚᱱ ᱰᱟᱣᱩᱱᱞᱳᱰ ᱠᱟᱛᱮ ᱵᱚᱱ ᱩᱰᱩᱠ ᱫᱟ, ᱟᱨ ᱢᱤᱫᱴᱮᱡ ᱯᱨᱤᱱᱴ ᱠᱟᱛᱮ, ᱚᱱᱟ ᱦᱚᱸ ᱧᱮᱞ ᱛᱮᱦᱚᱸ ᱚᱱᱠᱟ ᱱᱟᱠᱞᱤ ᱵᱩᱡᱷᱟᱹᱜ ᱠᱟᱱᱟ᱾ ᱡᱮᱭᱥᱮ ᱞᱮᱠᱤᱱ ᱚᱱᱟ ᱱᱟᱢᱵᱟᱨ ᱤᱢᱯᱚᱨᱴᱮᱱᱴ ᱢᱮᱱᱟᱜᱼᱟ, ᱱᱟᱢᱵᱟᱨ ᱠᱚ ᱮᱱᱴᱨᱤ ᱮᱫᱟ, ᱛᱚ ᱚᱴᱳᱢᱮᱴᱤᱠ ᱥᱤᱥᱴᱮᱢ ᱨᱮ ᱟᱢᱟᱜ ᱡᱟᱦᱟᱸ ᱟᱫᱷᱟᱨ ᱠᱟᱨᱰ ᱢᱮᱱᱟᱜᱼᱟ, ᱚᱱᱟ ᱡᱮᱱᱟᱨᱮᱴ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱟᱵᱚᱣᱟᱜ ᱡᱟᱦᱟᱸ ᱚᱱᱟ ᱡᱮᱱᱰᱟᱨ ᱢᱮᱱᱟᱜᱼᱟ, ᱡᱮᱱᱰᱟᱨ ᱫᱷᱮᱭᱟᱱ ᱛᱟᱵᱚᱱ ᱯᱮ᱾ ᱡᱟᱦᱟᱸ ᱟᱜᱟᱨ ᱯᱮ ᱠᱚᱲᱟ ᱦᱚᱯᱚᱱ ᱠᱟᱱᱟ, ᱛᱚ ᱟᱵᱚ ᱴᱷᱮᱱ ᱫᱚ ᱢᱮᱞ ᱚᱞᱚᱜᱼᱟ, ᱟᱜᱟᱨ ᱡᱟᱦᱟᱸᱭ ᱢᱟᱱ ᱞᱤᱛᱮ ᱠᱩᱲᱤ ᱜᱤᱫᱽᱨᱟᱹ ᱠᱟᱱᱟᱭ, ᱛᱚ ᱩᱱᱤᱭᱟᱜ ᱫᱚ ᱯᱷᱤᱢᱮᱞ ᱚᱞᱚᱜᱼᱟ᱾ ᱛᱚ ᱱᱚᱣᱟ ᱪᱤᱡᱽ ᱵᱚᱦᱚᱛ ᱡᱟᱫᱟ ᱤᱢᱯᱚᱨᱴᱮᱱᱴ ᱫᱷᱮᱭᱟᱱ ᱫᱚᱦᱚᱭ ᱪᱟᱹᱦᱤ, ᱟᱵᱚᱣᱟᱜ ᱟᱫᱷᱟᱨ ᱠᱟᱨᱰ ᱨᱮ ᱱᱚᱣᱟ ᱪᱤᱡᱽ ᱢᱮᱱᱥᱚᱱ ᱢᱮᱱᱟᱜᱼᱟ ᱥᱮ ᱵᱟᱹᱱᱩᱜᱼᱟ, ᱟᱨ ᱚᱠᱟᱨᱮ ᱜᱟᱹᱞᱛᱤ ᱦᱩᱭᱩᱜ ᱠᱟᱱᱟ, ᱚᱱᱟ ᱜᱟᱹᱞᱛᱤ ᱪᱮᱫ ᱞᱮᱠᱟ ᱛᱮᱵᱚᱱ ᱥᱩᱫᱷᱟᱹᱨ ᱫᱟᱲᱮᱭᱟᱜᱼᱟ᱾ ᱱᱚᱣᱟ ᱜᱟᱹᱞᱛᱤ ᱥᱩᱫᱷᱟᱹᱨ ᱨᱮᱱᱟᱜ ᱫᱚ ᱥᱤᱨᱯ ᱟᱨ ᱥᱤᱨᱯ ᱟᱵᱚ ᱪᱮᱫ ᱦᱚᱸ ᱵᱟᱝ ᱞᱟᱜᱟᱣ ᱵᱚᱱᱟ᱾ ᱟᱫᱷᱟᱨ ᱥᱮᱱᱴᱟᱨ ᱨᱮ ᱪᱟᱞᱟᱣ ᱠᱟᱛᱮ ᱢᱤᱫᱴᱮᱡ ᱯᱷᱚᱨᱢ ᱵᱚᱱ ᱯᱮᱨᱮᱡᱟ, ᱟᱨ ᱯᱷᱚᱨᱢ ᱯᱮᱨᱮᱡ ᱠᱟᱛᱮ ᱚᱱᱟᱨᱮ ᱟᱵᱚᱣᱟᱜ ᱡᱟᱦᱟᱸ ᱵᱷᱳᱴᱟᱨ ᱠᱟᱨᱰ ᱥᱮ ᱯᱮᱱ ᱠᱟᱨᱰ, ᱚᱱᱟ ᱥᱟᱛᱷ ᱨᱮ ᱯᱨᱩᱯᱷ ᱠᱮ ᱛᱚᱨ ᱨᱮᱠᱚ ᱠᱚᱭ ᱫᱟᱲᱮ ᱵᱚᱱᱟ, ᱛᱟᱠᱤ ᱤᱧ ᱠᱷᱩᱫ ᱩᱱᱤ ᱦᱚᱲ ᱠᱟᱱ ᱜᱮᱭᱟ, ᱱᱚᱣᱟ ᱪᱤᱡᱽ ᱟᱢ ᱥᱚᱭ ᱞᱟᱹᱜᱤᱫ ᱛᱮ᱾ ᱡᱟᱹᱨᱩᱨᱤ ᱵᱟᱹᱱᱩᱜ ᱚᱱᱟ ᱥᱠᱮᱱ ᱠᱟᱛᱮ ᱠᱚ ᱡᱟᱢᱟᱭᱟ, ᱦᱳ ᱥᱟᱠᱛᱟ ᱦᱮ ᱠᱤ ᱚᱱᱟ ᱧᱮᱞ ᱞᱟᱹᱜᱤᱫ ᱦᱚᱸ ᱟᱢ ᱠᱚ ᱠᱚᱭ ᱫᱟᱲᱮᱭᱟᱢᱟ᱾ ᱩᱥᱠᱮ ᱵᱟᱫ ᱦᱩᱭᱩᱜ ᱠᱟᱱᱟ ᱱᱟᱢᱵᱟᱨ 6 ᱨᱮ, ᱟᱨ ᱚᱱᱟ ᱫᱚ ᱦᱩᱭᱩᱜ ᱠᱟᱱᱟ ᱯᱷᱳᱴᱳ᱾ ᱜᱟᱛᱮ ᱠᱚ, ᱟᱵᱚᱣᱟᱜ ᱟᱫᱷᱟᱨ ᱠᱟᱨᱰ ᱞᱟᱛᱟᱨ ᱨᱮ ᱚᱞ ᱠᱚᱜ ᱠᱟᱱᱟ ᱢᱮᱨᱤ ᱟᱫᱷᱟᱨ ᱢᱮᱨᱤ ᱯᱮᱦᱪᱟᱱ, ᱥᱮ ᱡᱚᱛᱚ ᱦᱚᱲᱟᱜ ᱟᱫᱷᱟᱨ ᱠᱟᱨᱰ ᱨᱮ ᱟᱭᱢᱟ ᱞᱮᱠᱟᱱᱟᱜ ᱪᱤᱡᱽ ᱚᱞ ᱛᱟᱦᱮᱱ ᱠᱟᱱᱟ᱾ ᱞᱮᱠᱤᱱ ᱠᱟᱹᱭ ᱵᱟᱨ ᱱᱚᱝᱠᱟ ᱦᱩᱭᱩᱜ ᱠᱟᱱᱟ, ᱢᱤᱥᱴᱮᱠ ᱵᱟᱭ ᱢᱤᱥᱴᱮᱠ ᱛᱮ ᱟᱵᱚᱣᱟᱜ ᱡᱟᱦᱟᱸ ᱯᱷᱳᱴᱳ ᱛᱟᱦᱮᱱ ᱠᱟᱱᱟ, ᱟᱫᱷᱟᱨ ᱠᱟᱨᱰ ᱨᱮᱱᱟᱜ ᱯᱷᱳᱴᱳ ᱢᱟ ᱧᱮᱞ ᱞᱟᱭᱤᱠ ᱯᱷᱳᱴᱳ ᱜᱮ ᱛᱟᱦᱮᱱ ᱠᱟᱱᱟ, ᱞᱮᱠᱤᱱ ᱫᱷᱮᱭᱟᱱ ᱫᱚᱦᱚᱭ ᱛᱟᱵᱚᱱ ᱯᱮ, ᱟᱫᱷᱟᱨ ᱠᱟᱨᱰ ᱨᱮ ᱡᱟᱦᱟᱸ ᱯᱷᱳᱴᱳ ᱛᱟᱦᱮᱱ ᱠᱟᱱᱟ, ᱜᱟᱹᱞᱛᱤ ᱛᱮ ᱮᱴᱟᱜ ᱦᱚᱲᱟᱜ ᱯᱷᱳᱴᱳ ᱵᱟᱝ ᱛᱟᱦᱮᱱ ᱪᱟᱹᱦᱤ, ᱭᱟ ᱛᱚ ᱟᱯᱱᱟᱨᱟᱜ ᱯᱷᱮᱢᱤᱞᱤ ᱢᱮᱢᱵᱟᱨᱟᱜ ᱦᱚᱸ ᱯᱷᱳᱴᱳ ᱵᱟᱝ ᱛᱟᱦᱮᱱ ᱪᱟᱹᱦᱤ᱾ ᱟᱜᱟᱨ ᱜᱟᱹᱞᱛᱤ ᱛᱮᱦᱚᱸ ᱮᱴᱟᱜ ᱦᱚᱲᱟᱜ ᱯᱷᱳᱴᱳ ᱦᱮᱡ ᱮᱱᱟ, ᱛᱚ ᱚᱱᱟ ᱯᱷᱳᱴᱳ ᱟᱯᱮ ᱡᱚᱞᱫᱤ ᱠᱷᱚᱱ ᱡᱚᱞᱫᱤ ᱯᱮ ᱥᱩᱫᱷᱟᱹᱨ ᱛᱟᱵᱚᱱᱟ, ᱟᱨ ᱵᱟᱝᱠᱷᱟᱱ ᱟᱭᱢᱟ ᱜᱟᱱ ᱥᱚᱨᱠᱟᱨᱤ ᱭᱳᱡᱽᱱᱟ, ᱵᱤᱡᱽᱞᱤ bill, ration card, voter ID card ᱠᱷᱚᱱ ᱟᱵᱚ ᱠᱚ ᱚᱪᱚᱜ ᱫᱟᱲᱮᱭᱟᱵᱚᱱᱟ᱾ ᱚᱱᱟᱛᱮ ᱱᱚᱣᱟ ᱪᱤᱡᱽ ᱫᱷᱮᱭᱟᱱ ᱫᱚᱦᱚᱭ ᱪᱮ ᱠᱤ ᱟᱵᱚᱣᱟᱜ ᱡᱟᱦᱟᱸ ᱟᱫᱷᱟᱨ ᱠᱟᱨᱰ ᱨᱮ ᱯᱷᱳᱴᱳ ᱢᱮᱱᱟᱜᱼᱟ, ᱟᱯᱱᱟᱨᱟᱜ ᱯᱷᱳᱴᱳ ᱜᱮ ᱛᱟᱦᱮᱱ ᱪᱮ, ᱟᱜᱟᱨ ᱵᱟᱹᱱᱩᱜᱼᱟ ᱢᱮᱱᱠᱷᱟᱱ ᱡᱚᱞᱫᱤ ᱟᱫᱷᱟᱨ ᱥᱮᱱᱴᱟᱨ ᱪᱟᱞᱟᱣ ᱠᱟᱛᱮ ᱟᱵᱚ ᱵᱚᱱ ᱥᱩᱫᱷᱟᱹᱨ ᱢᱟ᱾ ᱟᱫᱚ ᱱᱤᱛᱚᱜ ᱫᱚ ᱥᱟᱣᱟᱞ ᱛᱟᱦᱮᱱᱟ ᱠᱤ ᱟᱜᱟᱨ ᱡᱟᱦᱟᱸᱭᱟᱜ ᱯᱷᱳᱴᱳ ᱵᱟᱹᱱᱩᱜᱼᱟ ᱢᱮᱱᱠᱷᱟᱱ ᱫᱚ ᱪᱤᱠᱟᱛᱮ ᱚᱱᱟ ᱯᱷᱳᱴᱳ ᱥᱩᱫᱷᱟᱹᱨ ᱦᱩᱭᱩᱜᱼᱟ? ᱥᱟᱱᱟᱢ ᱠᱷᱚᱱ ᱞᱟᱦᱟᱨᱮ ᱟᱵᱚ ᱪᱟᱞᱟᱣ ᱠᱟᱛᱮ ᱪᱮᱫ ᱵᱚᱱ ᱪᱤᱠᱟᱹᱭᱟ? ᱟᱫᱷᱟᱨ ᱥᱮᱱᱴᱟᱨ ᱵᱚᱱ ᱪᱟᱞᱟᱜᱼᱟ ᱟᱨ ᱚᱱᱟ ᱯᱷᱳᱴᱳ ᱟᱵᱚ ᱵᱚᱱ ᱟᱯᱰᱮᱴ ᱦᱚᱪᱚᱭᱮᱭᱟ᱾ ᱚᱱᱟ ᱛᱚᱨ ᱨᱮ ᱟᱢ ᱠᱟᱱᱟᱢ ᱥᱮ ᱵᱟᱝ ᱠᱟᱱᱟ, ᱱᱚᱣᱟ ᱩᱫᱩᱜ ᱞᱟᱹᱜᱤᱫ ᱛᱮ ᱥᱮ ᱯᱨᱩᱯᱷ ᱞᱟᱹᱜᱤᱫ ᱛᱮ ᱟᱢ ᱡᱟᱦᱟᱱᱟᱜ ᱢᱤᱫᱴᱮᱡ ᱰᱚᱠᱩᱢᱮᱱᱴᱥ ᱠᱚ ᱠᱚᱭ ᱫᱟᱲᱮᱭᱟᱢᱟ᱾ ᱚᱱᱟ ᱫᱚ ᱦᱩᱭ ᱫᱟᱲᱮᱭᱟᱜᱼᱟ ᱟᱫᱷᱟᱨ ᱠᱟᱨᱰ ᱦᱩᱭ ᱫᱟᱲᱮᱭᱟᱜᱼᱟ, ᱭᱟ ᱛᱚ ᱟᱢᱟᱜ ᱯᱮᱱ ᱠᱟᱨᱰ ᱦᱩᱭ ᱫᱟᱲᱮᱭᱟᱜᱼᱟ, ᱟᱢᱟᱜ ᱵᱷᱳᱴᱟᱨ ID card ᱦᱩᱭ ᱫᱟᱲᱮᱭᱟᱜᱼᱟ, ᱟᱢᱟᱜ ᱰᱨᱟᱭᱵᱷᱤᱝ ᱞᱟᱭᱥᱮᱱᱥ ᱦᱩᱭ ᱫᱟᱲᱮᱭᱟᱜᱼᱟ, ᱭᱟ ᱛᱚ ᱯᱷᱤᱨ ᱟᱢᱟᱜ ᱨᱟᱥᱚᱱ ᱠᱟᱨᱰ ᱠᱚ ᱠᱚᱭ ᱫᱟᱲᱮᱭᱟᱢᱟ᱾ ᱛᱚ ᱱᱚᱣᱟ ᱠᱚ ᱯᱨᱩᱯᱷ ᱮᱢ ᱠᱟᱛᱮ ᱟᱢᱟᱜ ᱡᱟᱦᱟᱸ ᱯᱷᱳᱴᱳ ᱢᱮᱱᱟᱜᱼᱟ ᱚᱱᱟᱢ ᱪᱮᱧᱡᱽ ᱫᱟᱲᱮᱭᱟᱜᱼᱟ, ᱵᱚᱫᱞᱟ ᱫᱟᱲᱮᱭᱟᱜᱼᱟ, ᱟᱨ ᱱᱚᱣᱟ ᱦᱚᱸ ᱟᱹᱰᱤ ᱤᱢᱯᱚᱨᱴᱮᱱᱴ ᱪᱤᱡᱽ ᱠᱟᱱᱟ᱾ ᱩᱥᱠᱮ ᱵᱟᱫ ᱦᱩᱭᱩᱜ ᱠᱟᱱᱟ ᱱᱟᱢᱵᱟᱨ 6 ᱨᱮᱫᱚ, 6 ᱱᱟᱢᱵᱟᱨ ᱜᱮ ᱛᱚ ᱵᱚᱱ ᱯᱳᱸᱪᱷᱟᱣ ᱠᱟᱱᱟ᱾ ᱱᱟᱢᱵᱟᱨ 6 ᱨᱮᱫᱚ ᱦᱩᱭᱩᱜ ᱠᱟᱱᱟ ᱚᱱᱟ ᱫᱚ ᱢᱳᱵᱟᱭᱤᱞ ᱱᱟᱢᱵᱟᱨ ᱟᱯᱰᱮᱴ᱾ ᱜᱟᱛᱮ ᱠᱚ, ᱱᱮᱛᱟᱨᱟᱜ ᱰᱮᱴ ᱨᱮ ᱦᱟᱨᱮᱠ ᱪᱤᱡᱽ ᱚᱱᱞᱟᱭᱤᱱ ᱦᱩᱭᱩᱜ ᱠᱟᱱᱟ ᱟᱨ ᱦᱟᱨᱮᱠ ᱡᱟᱱᱠᱟᱨᱤ ᱟᱵᱚ ᱚᱱᱞᱟᱭᱤᱱ ᱵᱚᱱ ᱯᱨᱟᱯᱛ ᱫᱟᱲᱮᱭᱟᱜᱼᱟ, ᱦᱟᱨᱮᱠ ᱡᱟᱱᱠᱟᱨᱤ ᱟᱵᱚ ᱴᱷᱮᱱ ᱚᱱᱞᱟᱭᱤᱱ ᱵᱚᱱ ᱧᱟᱢ ᱫᱟᱲᱮᱭᱟᱜᱼᱟ᱾ ᱞᱮᱠᱤᱱ ᱟᱭᱢᱟ ᱜᱟᱱ ᱦᱚᱲᱟᱜ ᱱᱤᱛᱚᱜ ᱢᱳᱵᱟᱭᱤᱞ ᱱᱟᱢᱵᱟᱨ ᱡᱟᱦᱟᱸ ᱟᱫᱷᱟᱨ ᱠᱟᱨᱰ ᱨᱮ ᱟᱯᱰᱮᱴ ᱵᱟᱹᱱᱩᱜᱼᱟ, ᱟᱫᱷᱟᱨ ᱠᱟᱨᱰ ᱨᱮ ᱡᱩᱲᱟ ᱦᱩᱣᱟ ᱵᱟᱹᱱᱩᱜᱼᱟ᱾ ᱢᱤᱫ ᱥᱚᱢᱚᱭ ᱡᱟᱵ ᱢᱟᱭᱭᱟ ᱥᱚᱢᱢᱟᱱ ᱭᱳᱡᱽᱱᱟ ᱦᱮᱡ ᱞᱮᱱᱟ, ᱩᱱ ᱥᱚᱢᱚᱭ ᱨᱮ ᱟᱭᱢᱟ ᱜᱟᱱ ᱦᱚᱲ ᱠᱚ ᱡᱚᱲᱟᱣᱮᱫ ᱛᱟᱦᱮᱱᱟ, ᱞᱮᱠᱤᱱ ᱟᱭᱢᱟ ᱜᱟᱱ ᱦᱚᱲᱟᱜ ᱱᱤᱛ ᱦᱚᱸ ᱵᱟᱝ ᱡᱚᱲᱟᱣ ᱠᱟᱱᱟ᱾ ᱢᱳᱵᱟᱭᱤᱞ ᱱᱟᱢᱵᱟᱨ ᱡᱚᱲᱟᱣ ᱞᱟᱹᱜᱤᱫ ᱛᱮᱫᱚ ᱮᱠᱫᱚᱢ ᱯᱷᱨᱤ ᱚᱯᱷ ᱠᱚᱥᱴ ᱯᱮ ᱡᱚᱲᱟᱣ ᱫᱟᱲᱮᱭᱟᱜᱼᱟ᱾ ᱱᱚᱣᱟ ᱡᱚᱲᱟᱣ ᱞᱟᱹᱜᱤᱫ ᱛᱮ ᱠᱳᱭ ᱴᱮᱱᱥᱚᱱ ᱫᱚ ᱵᱟᱹᱱᱩᱜᱼᱟ, ᱠᱳᱭ ᱯᱷᱚᱨᱢ ᱯᱮᱨᱮᱡ ᱫᱚ ᱵᱟᱝ ᱦᱩᱭᱩᱜ ᱛᱟᱯᱮᱭᱟ᱾ ᱥᱤᱨᱯᱷ ᱚᱨ ᱥᱤᱨᱯᱷ ᱟᱯᱮ ᱠᱳᱭ ᱵᱷᱤ ᱡᱟᱭᱜᱟ ᱨᱮ ᱢᱤᱫ ᱵᱟᱨ ᱯᱳᱥᱴ ᱚᱯᱷᱤᱥ ᱨᱮᱦᱚᱸ ᱱᱤᱛᱚᱜ ᱟᱫᱷᱟᱨ ᱨᱮ ᱡᱟᱦᱟᱸ ᱢᱳᱵᱟᱭᱤᱞ ᱱᱟᱢᱵᱟᱨ ᱠᱚ ᱡᱩᱲᱟᱹᱣ ᱫᱟ, ᱚᱸᱰᱮ ᱦᱚᱸ ᱪᱟᱞᱟᱣ ᱠᱟᱛᱮ ᱟᱯᱮ ᱯᱮ ᱡᱩᱲᱟᱹᱣ ᱫᱟᱲᱮᱭᱟᱜᱼᱟ᱾ ᱟᱨ ᱵᱮᱝᱠ ᱨᱮᱦᱚᱸ ᱠᱚ ᱡᱩᱲᱟᱹᱣᱮᱫ ᱛᱟᱦᱮᱱᱟ, ᱚᱸᱰᱮ ᱦᱚᱸ ᱟᱯᱮ ᱪᱟᱞᱟᱣ ᱠᱟᱛᱮ ᱯᱮ ᱡᱩᱲᱟᱹᱣ ᱫᱟᱲᱮᱭᱟᱜᱼᱟ, ᱭᱟ ᱛᱚ ᱟᱫᱷᱟᱨ ᱥᱮᱱᱴᱟᱨ ᱨᱮ ᱰᱟᱭᱨᱮᱠᱴᱞᱤ ᱟᱯᱮ ᱪᱟᱞᱟᱣ ᱠᱟᱛᱮ ᱯᱮ ᱡᱩᱲᱟᱹᱣ ᱫᱟᱲᱮᱭᱟᱜᱼᱟ᱾ ᱜᱟᱛᱮ ᱠᱚ, ᱥᱟᱱᱟᱢ ᱠᱷᱚᱱ ᱢᱤᱫᱴᱮᱡ ᱤᱢᱯᱚᱨᱴᱮᱱᱴ ᱠᱟᱛᱷᱟ ᱠᱤ ᱢᱳᱵᱟᱭᱤᱞ ᱱᱟᱢᱵᱟᱨ ᱨᱮ, ᱥᱮ ᱵᱚᱱ ᱢᱮᱱ ᱫᱟᱲᱮᱭᱟᱜᱼᱟ ᱢᱳᱵᱟᱭᱤᱞ ᱱᱟᱢᱵᱟᱨ ᱟᱫᱷᱟᱨ ᱠᱟᱨᱰ ᱨᱮ ᱡᱩᱲᱟᱹᱣ ᱞᱟᱹᱜᱤᱫ ᱛᱮᱫᱚ ᱢᱤᱫ ᱯᱚᱭᱥᱟ ᱦᱚᱸ ᱪᱟᱨᱡᱮᱥ ᱵᱟᱠᱚ ᱠᱚᱭ ᱯᱮᱭᱟ᱾ ᱚᱱᱟ ᱫᱚ ᱯᱷᱨᱤ ᱚᱯᱷ ᱠᱚᱥᱴ, ᱭᱟ ᱛᱚ ᱟᱵᱚ ᱚᱱᱞᱟᱭᱤᱱ ᱢᱳᱵᱟᱭᱤᱞ ᱛᱮᱦᱚᱸ ᱟᱵᱚ ᱱᱚᱣᱟ ᱪᱤᱡᱽ ᱵᱚᱱ ᱡᱩᱲᱟᱹᱣ ᱫᱟᱲᱮᱭᱟᱜᱼᱟ᱾ ᱛᱚ ᱱᱚᱣᱟ ᱪᱤᱡᱽ ᱟᱯᱮ ᱫᱷᱮᱭᱟᱱ ᱯᱮ ᱫᱚᱦᱚᱭ ᱛᱟᱵᱚᱱᱟ᱾ ᱟᱜᱟᱨ ᱢᱳᱵᱟᱭᱤᱞ ᱱᱟᱢᱵᱟᱨ ᱡᱩᱲᱟᱹᱣ ᱵᱟᱹᱱᱩᱜᱼᱟ ᱢᱮᱱᱠᱷᱟᱱ ᱟᱯᱮᱭᱟᱜ ᱢᱳᱵᱟᱭᱤᱞ ᱱᱟᱢᱵᱟᱨ ᱨᱮ OTP ᱵᱟᱝ ᱦᱤᱡᱩᱜᱼᱟ, ᱟᱨ OTP ᱵᱟᱝ ᱦᱤᱡᱩᱜ ᱠᱷᱟᱱ ᱟᱭᱢᱟ ᱜᱟᱱ ᱥᱚᱨᱠᱟᱨᱤ ᱭᱳᱡᱽᱱᱟ ᱨᱮᱱᱟᱜ ᱞᱟᱵᱷ ᱵᱟᱯᱮ ᱩᱴᱷᱟᱹᱣ ᱫᱟᱲᱮᱭᱟᱜᱼᱟ, ᱥᱮ ᱟᱭᱢᱟ ᱜᱟᱱ ᱚᱱᱞᱟᱭᱤᱱ ᱡᱟᱱᱠᱟᱨᱤ ᱡᱟᱦᱟᱸ ᱫᱚ ᱟᱯᱮᱭᱟᱜ ᱟᱫᱷᱟᱨ ᱨᱮ ᱡᱟᱦᱟᱸ ᱞᱮᱠᱟᱱᱟᱜ ᱪᱤᱡᱽ ᱦᱩᱭᱩᱜᱼᱟ ᱟᱯᱮ ᱵᱟᱯᱮ ᱵᱟᱲᱟᱭ ᱫᱟᱲᱮᱭᱟᱜᱼᱟ᱾ ᱛᱚ ᱚᱱᱟᱛᱮ ᱱᱚᱣᱟ ᱪᱤᱡᱽ ᱟᱯᱰᱮᱴ ᱵᱚᱦᱚᱛ ᱡᱟᱫᱟ ᱡᱟᱹᱨᱩᱨᱤ ᱜᱮᱭᱟ᱾ ᱩᱥᱠᱮ ᱵᱟᱫ ᱱᱟᱢᱵᱟᱨ 7 ᱨᱮᱵᱚᱱ ᱦᱤᱡᱩᱜ ᱠᱟᱱᱟ᱾ ᱟᱨ ᱱᱟᱢᱵᱟᱨ 7 ᱨᱮᱫᱚ ᱦᱩᱭᱩᱜ ᱠᱟᱱ ᱛᱟᱵᱚᱱᱟ, ᱚᱱᱟ ᱫᱚ ᱦᱩᱭᱩᱜ ᱠᱟᱱ ᱛᱟᱵᱚᱱᱟ ᱵᱟᱭᱳᱢᱮᱴᱨᱤᱠᱥ᱾ ᱱᱚᱣᱟ ᱡᱟᱦᱟᱸ ᱟᱵᱚᱣᱟᱜ ᱛᱤ ᱵᱚᱱ ᱧᱮᱞ ᱧᱟᱢ ᱮᱫᱟ ᱥᱮ, ᱱᱚᱣᱟ 10ᱴᱤ ᱡᱟᱦᱟᱸ ᱠᱟᱹᱴᱩᱵ ᱢᱮᱱᱟᱜ ᱛᱟᱵᱚᱱᱟ, ᱱᱚᱣᱟ ᱠᱟᱹᱴᱩᱵ ᱨᱮᱱᱟᱜ ᱡᱚᱛᱚ ᱠᱮ ᱡᱚᱛᱚ ᱱᱚᱝᱠᱟ ᱯᱷᱤᱝᱜᱟᱨ ᱯᱨᱤᱱᱴ ᱠᱚ ᱦᱟᱛᱟᱣᱮᱫ ᱛᱟᱵᱚᱱᱟ, ᱢᱚᱛᱞᱚᱵ ᱯᱷᱳᱴᱳ ᱠᱚ ᱦᱟᱛᱟᱣᱮᱫ ᱛᱟᱵᱚᱱᱟ᱾ ᱟᱨ ᱱᱚᱣᱟ ᱪᱤᱡᱽ ᱰᱮ ᱵᱟᱭ ᱰᱮ ᱥᱮ ᱵᱚᱱ ᱢᱮᱱᱫᱟ ᱴᱟᱭᱤᱢ ᱴᱩ ᱴᱟᱭᱤᱢ ᱟᱯᱰᱮᱴᱚᱜ ᱛᱮᱜᱮ ᱛᱟᱦᱮᱱ ᱠᱟᱱᱟ᱾ ᱡᱮᱭᱥᱮ ᱟᱵᱚᱣᱟᱜ ᱩᱢᱨ ᱵᱟᱲᱦᱟᱜ ᱠᱟᱱᱟ, ᱟᱵᱚᱣᱟᱜ ᱛᱷᱚᱲᱟ ᱵᱚᱦᱩᱛ ᱯᱷᱤᱝᱜᱟᱨ ᱟᱯᱰᱮᱴ ᱵᱚᱦᱚᱛ ᱡᱟᱫᱟ ᱡᱟᱹᱨᱩᱨᱤ ᱜᱮᱭᱟ᱾ ᱪᱮᱫᱟᱜ ᱥᱮ ᱱᱚᱣᱟ ᱨᱮ ᱛᱷᱚᱲᱟ ᱵᱚᱦᱩᱛ ᱵᱟᱫᱞᱟᱣ ᱦᱩᱭᱩᱜ ᱠᱟᱱᱟ᱾ ᱦᱟᱞᱟᱸᱠᱤ 100% ᱵᱟᱫᱞᱟᱣ ᱫᱚ ᱵᱟᱝ, ᱞᱮᱠᱤᱱ 1% ᱵᱟᱫᱞᱟᱣ ᱡᱟᱹᱨᱩᱨ ᱦᱩᱭᱩᱜ ᱠᱟᱱᱟ᱾ ᱟᱨ ᱚᱱᱟ 1% ᱜᱮ ᱟᱵᱚ ᱟᱹᱰᱤ ᱢᱟᱨᱟᱝ ᱫᱤᱠᱠᱟᱛ ᱨᱮ ᱯᱟᱲᱟᱣ ᱫᱟᱲᱮᱭᱟᱵᱚᱱᱟ᱾ ᱟᱜᱟᱨ ᱟᱯᱮ ᱥᱴᱩᱰᱮᱱᱴ ᱠᱟᱱᱟ ᱯᱮ, ᱟᱜᱟᱨ ᱟᱯᱮ ᱟᱫᱷᱟᱨ ᱠᱟᱨᱰ ᱛᱮ ᱯᱚᱭᱥᱟ ᱩᱰᱩᱠ ᱯᱮ ᱢᱮᱱᱫᱟ, ᱛᱚ ᱦᱟᱢᱮᱥᱟ ᱟᱯᱰᱮᱴ ᱯᱮ ᱫᱚᱦᱚᱭ ᱛᱟᱵᱚᱱᱟ᱾ ᱪᱮᱫᱟᱜ ᱥᱮ ᱟᱜᱟᱨ ᱱᱚᱣᱟ ᱪᱤᱡᱽ ᱟᱯᱰᱮᱴ ᱵᱟᱝ ᱛᱟᱦᱮᱱᱟ, ᱢᱮᱱᱠᱷᱟᱱ ᱫᱚ ᱱᱚᱣᱟ ᱩᱰᱩᱠ ᱨᱮ ᱟᱹᱰᱤ ᱡᱟᱹᱥᱛᱤ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱟᱨ ᱫᱤᱠᱠᱟᱛ ᱯᱟᱲᱟᱜ ᱠᱷᱟᱱ ᱫᱚ ᱵᱟᱝ ᱛᱚ ᱡᱟᱦᱟᱸ ᱨᱮ ᱮᱠᱡᱟᱢ ᱚᱞ ᱯᱮ ᱪᱟᱞᱟᱜ, ᱚᱸᱰᱮ ᱟᱯᱮᱭᱟᱜ ᱯᱷᱤᱝᱜᱟᱨ ᱮ ᱠᱟᱢᱟ, ᱟᱨ ᱵᱟᱝ ᱫᱚ ᱚᱸᱰᱮ ᱥᱠᱮᱱᱤᱝ ᱥᱟᱹᱦᱤ ᱛᱮ ᱦᱩᱭ ᱫᱟᱲᱮᱭᱟᱜᱼᱟ, ᱟᱨ ᱵᱟᱝ ᱫᱚ ᱟᱯᱮ ᱡᱟᱦᱟᱸ ᱨᱮ ᱟᱫᱷᱟᱨ ᱠᱟᱨᱰ ᱛᱮ ᱯᱚᱭᱥᱟ ᱯᱮ ᱩᱰᱩᱠᱟ, ᱵᱟᱝ ᱫᱚ ᱚᱸᱰᱮ ᱠᱟᱢ ᱛᱟᱯᱮᱭᱟ᱾ ᱭᱟ ᱛᱚ ᱡᱟᱦᱟᱸ ᱟᱯᱮ ᱱᱤᱛᱚᱜ ᱠᱳᱴᱟ ᱪᱟᱞᱟᱣ ᱠᱟᱛᱮ ᱡᱮ ᱯᱷᱤᱝᱜᱟᱨ ᱫᱟᱵᱟᱣ ᱠᱟᱛᱮ ᱟᱵᱚ ᱱᱤᱛᱚᱜ ᱠᱳᱴᱟ ᱠᱷᱚᱱ ᱪᱟᱣᱟᱞ ᱨᱟᱥᱚᱱ ᱵᱚᱱ ᱩᱰᱩᱠ ᱫᱟ, ᱵᱟᱝ ᱫᱚ ᱚᱱᱟ ᱯᱮ ᱩᱰᱩᱠ ᱫᱟᱲᱮᱭᱟᱜᱼᱟ᱾ ᱚᱱᱟᱛᱮ ᱦᱟᱨ 1-2 ᱥᱟᱞ ᱨᱮ ᱟᱵᱚ ᱡᱟᱦᱟᱸ ᱯᱷᱤᱝᱜᱟᱨ ᱢᱮᱱᱟᱜ ᱛᱟᱵᱚᱱᱟ, ᱚᱱᱟ ᱟᱯᱰᱮᱴ ᱫᱚ ᱡᱟᱹᱨᱩᱨᱤ ᱜᱮᱭᱟ᱾ ᱠᱷᱟᱥ ᱠᱟᱨ ᱚᱱᱠᱟᱱᱤᱡ ᱦᱚᱲ ᱡᱟᱦᱟᱸ ᱫᱚ 40 ᱩᱢᱮᱨ ᱠᱚ ᱯᱟᱨᱚᱢ ᱪᱩᱠᱟᱹᱣ ᱠᱟᱜᱼᱟ, 40 ᱠᱷᱚᱱ ᱩᱱᱠᱩᱣᱟᱜ ᱡᱟᱫᱟ ᱩᱢᱮᱨ ᱦᱩᱭᱩᱜ ᱠᱟᱱᱟ, ᱩᱱᱠᱩ ᱞᱟᱹᱜᱤᱫ ᱛᱮ ᱱᱚᱣᱟ ᱫᱚ ᱟᱹᱰᱤ ᱤᱢᱯᱚᱨᱴᱮᱱᱴ ᱢᱮᱱᱟᱜᱼᱟ᱾ ᱪᱮᱫᱟᱜ ᱥᱮ ᱱᱚᱣᱟ ᱟᱜᱟᱨ ᱵᱟᱵᱚᱱ ᱟᱯᱰᱮᱴ ᱮᱫᱟ, ᱢᱮᱱᱠᱷᱟᱱ ᱰᱮ ᱴᱩ ᱰᱮ ᱟᱵᱚᱣᱟᱜ ᱡᱟᱦᱟᱸ ᱯᱷᱤᱝᱜᱟᱨ ᱢᱮᱱᱟᱜᱼᱟ, ᱱᱚᱣᱟ ᱵᱟᱫᱞᱟᱜ ᱛᱮᱜᱮ ᱛᱟᱦᱮᱱ ᱠᱟᱱᱟ᱾ ᱟᱨ ᱵᱟᱫᱞᱟᱭᱮᱱᱟ ᱢᱮᱱᱠᱷᱟᱱ ᱫᱚ ᱯᱷᱤᱨ ᱟᱵᱚ ᱧᱮᱞ ᱠᱟᱜ ᱠᱚᱣᱟ ᱯᱮ, ᱠᱳᱴᱟ ᱨᱮ ᱪᱟᱞᱟᱣ ᱠᱟᱛᱮ ᱡᱟᱦᱟᱸ ᱵᱩᱲᱦᱤ ᱦᱚᱲ ᱢᱮᱱᱟᱜ ᱠᱚᱣᱟ, ᱦᱟᱲᱟᱢ ᱧᱚᱜ ᱦᱚᱲ ᱢᱮᱱᱟᱜ ᱠᱚᱣᱟ, ᱩᱱᱠᱩᱣᱟᱜ ᱯᱷᱤᱝᱜᱟᱨ ᱡᱚᱞᱫᱤ ᱵᱟᱭ ᱠᱟᱢᱟ, ᱪᱮᱫᱟᱜ ᱥᱮ ᱰᱤᱴᱮᱠᱥᱚᱱ ᱩᱱᱟᱹᱜ ᱡᱚᱞᱫᱤ ᱵᱟᱝ ᱦᱩᱭᱩᱜ ᱛᱟᱦᱮᱱᱟ᱾ ᱟᱨ ᱱᱚᱣᱟ ᱠᱟᱱ ᱜᱮᱭᱟ ᱢᱮᱱ ᱠᱟᱨᱚᱱ ᱡᱟᱦᱟᱸᱛᱮ ᱩᱱᱠᱩᱣᱟᱜ ᱯᱷᱤᱝᱜᱟᱨ ᱵᱟᱭ ᱠᱟᱢᱟ ᱟᱨ ᱠᱟᱹᱭ ᱵᱟᱨ ᱠᱳᱴᱟ ᱠᱷᱚᱱ ᱵᱮᱜᱚᱨ ᱪᱟᱣᱟᱞ, ᱵᱮᱜᱚᱨ ᱨᱟᱥᱚᱱ ᱞᱮᱠᱟᱛᱮ ᱠᱚ ᱦᱤᱡᱩᱜ ᱠᱟᱱᱟ᱾ ᱟᱨ ᱱᱚᱣᱟ ᱨᱮᱱᱟᱜ ᱠᱟᱨᱚᱱ ᱫᱚ ᱠᱟᱱᱟ ᱩᱱᱠᱩᱣᱟᱜ ᱯᱷᱤᱝᱜᱟᱨ ᱵᱟᱭ ᱠᱟᱢ ᱫᱟ᱾ ᱞᱮᱠᱤᱱ ᱟᱜᱟᱨ ᱟᱯᱮ ᱟᱯᱰᱮᱴ ᱯᱮ ᱫᱚᱦᱚᱭᱟ, ᱛᱚ ᱦᱟᱢᱮᱥᱟ ᱱᱚᱣᱟᱭ ᱠᱟᱢ ᱜᱮᱭᱟ᱾ ᱩᱥᱠᱮ ᱵᱟᱫ ᱦᱩᱭᱩᱜ ᱠᱟᱱᱟ ᱱᱟᱢᱵᱟᱨ 7 ᱟᱨ ᱱᱟᱢᱵᱟᱨ 8 ᱨᱮᱫᱚ ᱦᱩᱭᱩᱜ ᱠᱟᱱ ᱛᱟᱵᱚᱱᱟ, ᱚᱱᱟ ᱫᱚ ᱦᱩᱭᱩᱜ ᱠᱟᱱ ᱛᱟᱵᱚᱱᱟ ᱤᱢᱮᱞ᱾ ᱤᱢᱮᱞ ᱵᱚᱦᱚᱛ ᱡᱟᱫᱟ ᱡᱟᱹᱨᱩᱨᱤ ᱜᱮᱭᱟ᱾ ᱱᱮᱛᱟᱨᱟᱜ ᱱᱚᱣᱟ ᱰᱤᱡᱤᱴᱟᱞ ᱡᱩᱜᱽ ᱨᱮ ᱤᱢᱮᱞ ᱛᱟᱦᱮᱱ ᱟᱹᱰᱤ ᱢᱟᱨᱟᱝ ᱡᱟᱹᱨᱩᱨᱤ ᱪᱤᱡᱽ ᱠᱟᱱᱟ᱾ ᱤᱞᱮᱠᱴᱨᱚᱱᱤᱠ ᱢᱮᱞ, ᱡᱟᱦᱟᱸ ᱫᱚ ᱤᱢᱮᱞ ᱢᱮᱱᱛᱮ ᱟᱵᱚ ᱵᱚᱱ ᱵᱟᱲᱟᱭᱟ, ᱞᱮᱠᱤᱱ ᱦᱟᱨᱮᱠ ᱦᱚᱲᱟᱜ ᱱᱤᱛᱚᱜ ᱤᱢᱮᱞ ᱛᱟᱦᱮᱱ ᱡᱟᱹᱨᱩᱨᱤ ᱜᱮᱭᱟ᱾ ᱤᱱᱯᱷᱮᱠᱴ ᱢᱤᱫᱴᱮᱱ ᱢᱳᱵᱟᱭᱤᱞ ᱟᱜᱟᱨ ᱟᱢᱮᱢ ᱦᱟᱛᱟᱣ ᱮᱫᱟ ᱱᱟᱣᱟᱱᱟᱜ, ᱛᱚ ᱚᱱᱟ ᱪᱟᱞᱟᱣ ᱞᱟᱹᱜᱤᱫ ᱛᱮᱦᱚᱸ ᱟᱢᱟᱜ ᱤᱢᱮᱞ ᱮ ᱠᱚᱭ ᱢᱮᱭᱟ᱾ ᱛᱚ ᱛᱤᱦᱤᱧ ᱟᱵᱚᱣᱟᱜ ᱡᱟᱦᱟᱸ ᱥᱚᱨᱠᱟᱨᱤ ᱭᱳᱡᱽᱱᱟ ᱢᱮᱱᱟᱜᱼᱟ, ᱟᱵᱚ ᱡᱟᱦᱟᱸ ᱵᱮᱝᱠ ᱢᱮᱱᱟᱜᱼᱟ, ᱟᱵᱚᱣᱟᱜ ᱡᱟᱦᱟᱸ ᱠᱟᱨᱰ ᱢᱮᱱᱟᱜᱼᱟ, ᱟᱵᱚᱣᱟᱜ ᱡᱟᱦᱟᱸ ᱟᱭᱰᱮᱱᱴᱤᱴᱤ ᱯᱨᱩᱯᱷ ᱢᱮᱱᱟᱜᱼᱟ, ᱱᱚᱣᱟ ᱨᱮ ᱪᱮᱫᱟᱜ ᱵᱟᱭ ᱠᱚᱭ ᱵᱚᱱᱟ? ᱚᱱᱟᱛᱮ ᱥᱟᱱᱟᱢ ᱠᱷᱚᱱ ᱞᱟᱦᱟᱨᱮ ᱟᱯᱮᱭᱟᱜ ᱡᱟᱦᱟᱸ ᱱᱚᱣᱟ ᱤᱢᱮᱞ ᱟᱭᱰᱤ ᱢᱮᱱᱟᱜᱼᱟ, ᱚᱱᱟ ᱡᱩᱲᱟᱹᱣ ᱛᱟᱵᱚᱱ ᱯᱮ ᱦᱟᱨᱮᱠ ᱚᱱᱟ ᱡᱟᱭᱜᱟ ᱨᱮ, ᱡᱟᱦᱟᱸ ᱨᱮᱫᱚ ᱡᱮᱥᱮ ᱟᱫᱷᱟᱨ ᱠᱟᱨᱰ ᱨᱮ, ᱤᱢᱮᱞ ᱡᱩᱲᱟᱹᱣ ᱛᱟᱵᱚᱱ ᱯᱮ, ᱛᱟᱠᱤ ᱟᱯᱮ ᱡᱮᱭᱥᱮ ᱵᱷᱤ ᱡᱟᱦᱟᱸ ᱨᱮ ᱟᱫᱷᱟᱨ ᱚᱛᱷᱮᱱᱴᱤᱠᱮᱥᱚᱱ ᱯᱮ ᱦᱟᱛᱟᱣᱟ, ᱛᱩᱨᱟᱹᱱᱛ ᱟᱯᱮᱭᱟᱜ ᱢᱳᱵᱟᱭᱤᱞ ᱨᱮ ᱢᱤᱫᱴᱮᱡ ᱤᱢᱮᱞ ᱠᱮ ᱡᱟᱹᱨᱤᱭᱮ ᱢᱮᱥᱮᱡᱽ ᱮ ᱮᱢ ᱫᱟᱲᱮᱭᱟᱯᱮᱭᱟ, ᱭᱟ ᱛᱚ ᱯᱷᱤᱨ ᱡᱟᱦᱟᱸ ᱞᱮᱠᱟᱱᱟᱜ ᱱᱳᱴᱤᱯᱷᱤᱠᱮᱥᱚᱱ ᱟᱯᱮᱭᱟᱜ ᱟᱫᱷᱟᱨ ᱠᱷᱚᱱ ᱨᱤᱞᱮᱴᱮᱰ ᱡᱟᱦᱟᱸ ᱞᱮᱠᱟᱱᱟᱜ ᱯᱨᱚᱵᱞᱮᱢ ᱦᱩᱭᱩᱜᱼᱟ, ᱛᱚ ᱱᱚᱣᱟ ᱪᱤᱡᱽ ᱟᱯᱮ ᱴᱷᱮᱱ ᱢᱮᱥᱮᱡᱽ ᱠᱮ ᱛᱷᱨᱩ ᱦᱤᱡᱩᱜᱼᱟ ᱟᱨ ᱟᱯᱮ ᱯᱮ ᱵᱟᱲᱟᱭ ᱫᱟᱲᱮᱭᱟᱜᱼᱟ ᱠᱤ ᱟᱠᱷᱤᱨ ᱪᱮᱫ ᱞᱮᱠᱟᱛᱮ ᱱᱚᱣᱟ ᱡᱟᱦᱟᱱᱟᱜ ᱜᱟᱹᱞᱛᱤ ᱦᱩᱭ ᱠᱟᱱᱟ ᱥᱮ ᱵᱟᱝ ᱦᱩᱭ ᱠᱟᱱᱟ᱾ ᱩᱥᱠᱮ ᱵᱟᱫ ᱜᱟᱛᱮ ᱠᱚ, ᱟᱫᱷᱟᱨ ᱠᱟᱨᱰ ᱨᱮᱱᱟᱜ ᱫᱚ ᱵᱟᱥ ᱱᱚᱜᱼᱚᱭ ᱱᱚᱣᱟ ᱪᱤᱡᱽ ᱡᱟᱫᱟ ᱤᱢᱯᱚᱨᱴᱮᱱᱴ ᱪᱤᱡᱽ ᱠᱟᱱᱟ, ᱡᱟᱦᱟᱸ ᱫᱚ ᱟᱯᱮ ᱥᱩᱫᱷᱟᱹᱨ ᱵᱚᱦᱚᱛ ᱡᱟᱫᱟ ᱡᱟᱹᱨᱩᱨᱤ ᱜᱮᱭᱟ᱾ ᱪᱮᱫᱟᱜ ᱥᱮ ᱱᱚᱣᱟ ᱠᱚ ᱪᱤᱡᱽ ᱨᱮ ᱟᱜᱟᱨ ᱡᱟᱦᱟᱸᱴᱟᱜ ᱢᱤᱫᱴᱮᱡ ᱪᱤᱡᱽ ᱦᱚᱸ ᱜᱟᱹᱞᱛᱤ ᱛᱟᱦᱮᱱᱟ ᱢᱮᱱᱠᱷᱟᱱ ᱛᱚ ᱟᱹᱰᱤ ᱢᱟᱨᱟᱝ ᱫᱤᱠᱠᱟᱛ ᱨᱮᱵᱚᱱ ᱯᱟᱲᱟᱣ ᱫᱟᱲᱮᱭᱟᱜᱼᱟ᱾ ᱟᱵᱚᱣᱟᱜ ᱡᱟᱦᱟᱸ ᱟᱭᱢᱟ ᱜᱟᱱ ᱭᱳᱡᱽᱱᱟ, ᱟᱭᱢᱟ ᱜᱟᱱ ᱚᱱᱠᱟᱱᱟᱜ ᱵᱮᱝᱠ ᱭᱟ ᱛᱚ ᱵᱚᱱ ᱢᱮᱱ ᱫᱟᱲᱮᱭᱟᱜᱼᱟ, ᱡᱟᱦᱟᱱᱟᱜ ᱜᱮ ᱥᱚᱨᱠᱟᱨᱤ ᱭᱳᱡᱽᱱᱟ ᱨᱮᱱᱟᱜ ᱞᱟᱵᱷ ᱩᱴᱷᱟᱹᱣ ᱵᱚᱱ ᱢᱮᱱᱫᱟ, ᱚᱸᱰᱮ ᱠᱷᱚᱱ ᱟᱵᱚ ᱠᱚ ᱵᱚᱧᱪᱤᱛ ᱫᱟᱲᱮᱭᱟᱵᱚᱱᱟ᱾ ᱚᱱᱟᱛᱮ ᱟᱵᱚᱣᱟᱜ ᱡᱟᱦᱟᱸ ᱫᱚᱥᱛᱟᱵᱮᱡᱽ ᱢᱮᱱᱟᱜᱼᱟ, ᱰᱚᱠᱩᱢᱮᱱᱴᱥ ᱢᱮᱱᱟᱜᱼᱟ, ᱡᱚᱛᱚ ᱪᱤᱡᱽ ᱠᱞᱤᱭᱟᱨ ᱛᱟᱦᱮᱱ ᱪᱟᱹᱦᱤ, ᱛᱟᱵ ᱜᱮ ᱟᱵᱚ ᱦᱟᱨᱮᱠ ᱭᱳᱡᱽᱱᱟ ᱨᱮᱱᱟᱜ ᱞᱟᱵᱷ ᱵᱚᱱ ᱩᱴᱷᱟᱹᱣ ᱫᱟᱲᱮᱭᱟᱜᱼᱟ, ᱦᱟᱨᱮᱠ ᱭᱳᱡᱽᱱᱟ ᱠᱮ ᱵᱟᱨᱮ ᱛᱮ ᱟᱵᱚ ᱵᱚᱱ ᱵᱟᱲᱟᱭ ᱫᱟᱲᱮᱭᱟᱜᱼᱟ᱾ ᱭᱟ ᱯᱷᱤᱨ ᱢᱤᱫᱴᱮᱡ ᱟᱜᱟᱨ ᱟᱢᱟᱜ ᱫᱚᱥᱛᱟᱵᱮᱡᱽ ᱦᱟᱨᱮᱠ ᱡᱟᱭᱜᱟ ᱨᱮ ᱠᱚᱢᱯᱞᱤᱴ ᱜᱮᱭᱟ, ᱢᱤᱫᱴᱮᱡ ᱰᱚᱠᱩᱢᱮᱱᱴᱥ ᱨᱮᱦᱚᱸ ᱡᱟᱦᱟᱸ ᱞᱮᱠᱟᱱᱟᱜ ᱜᱟᱲᱵᱟᱲᱤ ᱵᱟᱹᱱᱩᱜᱼᱟ, ᱛᱚ ᱟᱢ ᱫᱚ ᱚᱠᱟ ᱨᱮᱦᱚᱸ ᱫᱤᱠᱠᱟᱛ ᱵᱟᱝ ᱯᱟᱲᱟᱣ ᱟᱢᱟ, ᱚᱠᱟ ᱨᱮᱦᱚᱸ ᱫᱤᱠᱠᱟᱛ ᱵᱟᱝ ᱯᱟᱲᱟᱣ ᱟᱢᱟ᱾ ᱡᱟᱦᱟᱸᱴᱟᱜ ᱯᱷᱚᱨᱢ ᱜᱮᱢ ᱯᱮᱨᱮᱡᱟ, ᱚᱱᱟ ᱯᱷᱚᱨᱢ ᱨᱮᱱᱟᱜ ᱜᱮ ᱟᱢᱟᱜ ᱯᱚᱭᱥᱟ ᱦᱤᱡᱩᱜᱼᱟ ᱥᱮ ᱚᱱᱟ ᱯᱷᱚᱨᱢ ᱜᱮ ᱟᱢᱟᱜ ᱮᱠᱥᱮᱯᱴᱚᱜᱼᱟ᱾ ᱜᱟᱛᱮ ᱠᱚ, ᱥᱟᱱᱟᱢ ᱠᱷᱚᱱ ᱢᱟᱨᱟᱝ ᱫᱤᱠᱠᱟᱛ ᱫᱚ ᱪᱮᱫ ᱠᱟᱱᱟ? ᱛᱤᱦᱤᱧ ᱟᱵᱚᱣᱟᱜ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱥᱟᱱᱛᱟᱞ ᱦᱚᱲ ᱢᱮᱱᱟᱜ ᱵᱚᱱᱟ, ᱥᱟᱱᱟᱢ ᱠᱷᱚᱱ ᱡᱟᱹᱥᱛᱤ ᱟᱫᱷᱟᱨ ᱠᱟᱨᱰ ᱨᱮ ᱢᱤᱥᱴᱮᱠ ᱢᱮᱱᱟᱜ ᱛᱟᱵᱚᱱᱟ᱾ ᱵᱷᱳᱴᱟᱨ ᱠᱟᱨᱰ ᱨᱮ ᱢᱤᱥᱴᱮᱠ ᱫᱚ ᱟᱹᱰᱤ ᱠᱚᱢ ᱦᱚᱲᱟᱜ ᱮᱢ ᱧᱟᱢᱟ, ᱞᱮᱠᱤᱱ ᱟᱫᱷᱟᱨ ᱠᱟᱨᱰ ᱨᱮ ᱡᱟᱫᱟ ᱠᱷᱚᱱ ᱡᱟᱫᱟ ᱢᱤᱥᱴᱮᱠ ᱮᱢ ᱧᱟᱢᱟ᱾ ᱚᱱᱟᱛᱮ ᱡᱟᱦᱟᱸ ᱛᱤᱱᱟᱹᱜ ᱟᱯᱰᱮᱴ ᱤᱧ ᱞᱟᱹᱭ ᱠᱮᱫ ᱛᱟᱵᱚᱱᱟ, ᱱᱚᱣᱟ ᱟᱯᱰᱮᱴ ᱟᱯᱮ ᱟᱯᱰᱮᱴ ᱦᱚᱪᱚᱭ ᱛᱟᱵᱚᱱ ᱯᱮ, ᱛᱟᱵ ᱜᱮ ᱟᱯᱮ ᱡᱟᱦᱟᱱᱟᱜ ᱯᱮ ᱪᱮᱠᱟ ᱫᱟᱲᱮᱭᱟᱜᱼᱟ ᱟᱨ ᱟᱯᱮ ᱟᱹᱰᱤ ᱢᱟᱨᱟᱝ ᱭᱳᱡᱽᱱᱟ ᱨᱮᱱᱟᱜ ᱞᱟᱵᱷ ᱯᱮ ᱩᱴᱷᱟᱹᱣ ᱫᱟᱲᱮᱭᱟᱜᱼᱟ᱾